ᱯᱩᱭᱞᱩ ᱨᱮ ᱟᱯᱮ ᱥᱟᱱᱟᱢ ᱠᱚ ᱡᱚᱦᱟᱨ᱾ ᱤᱧ ᱪᱷᱳᱴᱳᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱳᱞᱟᱞ ᱜᱚᱢᱠᱮ ᱤᱭᱩᱴᱤᱭᱩᱵᱽ ᱪᱮᱱᱮᱞ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱨᱤᱛᱩ ᱠᱚ ᱨᱮᱭᱟᱜ ᱧᱩᱛᱩᱢ, ᱡᱟᱦᱟᱸ ᱫᱚ ᱛᱩᱨᱩᱭ ᱨᱤᱛᱩ ᱨᱮᱭᱟᱜ ᱧᱩᱛᱩᱢ ᱠᱚ ᱢᱮᱱᱟᱜᱼᱟ, ᱚᱱᱟ ᱛᱮᱦᱮᱧ ᱫᱚ ᱥᱟᱱᱛᱟᱲ ᱛᱮ, ᱤᱝᱞᱤᱥ ᱛᱮ ᱟᱨ ᱦᱤᱱᱫᱤ ᱛᱮᱵᱚ ᱪᱮᱫᱟ᱾ ᱴᱷᱤᱠ ᱜᱮᱭᱟ, ᱫᱮᱞᱟ ᱛᱟᱦᱚᱞᱮ ᱠᱞᱟᱥ ᱨᱮᱭᱟᱜ ᱵᱳᱨᱰ ᱥᱮᱫ ᱤᱧ ᱪᱮᱫ ᱡᱮ name of the six season, season का है छह ऋतु का नाम, ᱴᱷᱤᱠ ᱜᱮᱭᱟ᱾ ᱯᱳᱭᱞᱳ ᱨᱮ ᱢᱮᱱᱟᱜᱼᱟ ᱡᱮᱢᱚᱱ ᱥᱟᱢᱟᱨ ᱥᱤᱡᱚᱱ, ᱥᱟᱢᱟᱨ ᱪᱮᱫ ᱠᱚ ᱢᱮᱛᱟᱜ ᱠᱟᱱᱟ ᱚᱱᱟ ᱫᱚ? ᱥᱟᱢᱟᱨ ᱥᱤᱡᱚᱱ, ᱥᱟᱢᱟᱨ ᱥᱤᱡᱚᱱ, ᱥᱟᱢᱟᱨ ᱥᱤᱡᱚᱱ ᱢᱟᱱᱮ ᱫᱚ ᱜᱨᱤᱥᱥᱚᱠᱟᱞ ᱠᱚ ᱢᱮᱛᱟᱜ ᱠᱟᱱᱟ, ᱢᱟᱱᱮ ᱵᱟᱹᱭᱥᱟᱹᱠᱷ ᱟᱨ ᱡᱷᱮᱸᱴ ᱵᱚᱸᱜᱟ, ᱥᱤᱛᱩᱝ ᱫᱤᱱ, ᱴᱷᱤᱠ ᱜᱮᱭᱟ᱾ ᱥᱟᱢᱟᱨ ᱥᱤᱡᱚᱱ ᱫᱚ ᱪᱮᱫ ᱠᱚ ᱢᱮᱛᱟᱜ ᱠᱟᱱᱟ? ᱜᱨᱤᱥᱥᱚᱠᱟᱞ, ᱜᱨᱤᱥᱥᱚᱠᱟᱞ, ᱴᱷᱤᱠ ᱜᱮᱭᱟ᱾ ᱜᱨᱤᱥᱥᱚ ᱜᱨᱤᱥᱥᱚᱠᱟᱞ, ᱜᱨᱤᱥᱥᱚᱠᱟᱞ, ᱡᱟᱦᱟᱸ ᱫᱚ ᱵᱟᱹᱭᱥᱟᱹᱠᱷ ᱡᱷᱮᱸᱴ ᱱᱚᱰᱮᱧ ᱚᱞ ᱠᱟᱜ ᱠᱟᱱᱟ, ᱵᱟᱹᱭᱥᱟᱹᱠᱷ ᱡᱷᱮᱸᱴ, ᱡᱷᱮᱸᱴ ᱵᱚᱸᱜᱟ, ᱢᱟᱱᱮ ᱥᱤᱛᱩᱝ ᱫᱤᱱ, ᱥᱤᱛᱩᱝ ᱫᱤᱱ, ᱴᱷᱤᱠ ᱜᱮᱭᱟ᱾ ᱟᱫᱚ ᱥᱤᱛᱩᱝ ᱫᱤᱱ ᱪᱮᱫᱠᱟ? ᱥᱟᱢᱟᱨ ᱥᱤᱡᱚᱱ ᱢᱟᱱᱮ ᱡᱟᱦᱟᱸ ᱫᱚ ᱜᱨᱤᱥᱥᱚᱠᱟᱞ ᱢᱟᱱᱮ ᱜᱚᱨᱢᱤᱠᱟᱞ, ᱴᱷᱤᱠ ᱜᱮᱭᱟ᱾ ᱵᱟᱹᱭᱥᱟᱹᱠᱷ ᱡᱷᱮᱸᱴ ᱵᱚᱸᱜᱟ ᱢᱟᱱᱮ ᱥᱤᱛᱩᱝ ᱫᱤᱱ ᱠᱟᱱᱟ, ᱴᱷᱤᱠ ᱜᱮᱭᱟ, ᱥᱤᱛᱩᱝ ᱫᱤᱱ᱾ ᱨᱮᱱᱤ ᱥᱤᱡᱚᱱ᱾ ᱨᱮᱱᱤ ᱥᱤᱡᱚᱱ ᱢᱟᱱᱮ ᱫᱚ ᱦᱩᱭᱩᱜ ᱠᱟᱱᱟ ᱪᱮᱫ? ᱵᱚᱨᱥᱟ ᱠᱟᱞ ᱜᱮᱭᱟ᱾ ᱵᱚᱨᱥᱟ ᱠᱟᱞ, ᱵᱚᱨᱥᱟ, ᱱᱚᱣᱟ ᱫᱚ ᱵᱚᱨᱥᱟ ᱠᱟᱞ ᱠᱟᱱᱟ, ᱴᱷᱤᱠ ᱜᱮᱭᱟ᱾ ᱨᱮᱱᱤ ᱥᱤᱡᱚᱱ ᱢᱟᱱᱮ ᱵᱚᱨᱥᱟ ᱠᱟᱞ ᱠᱟᱱᱟ, ᱢᱟᱱᱮ ᱡᱟᱹᱯᱩᱫ ᱫᱤᱱ, ᱡᱟᱦᱟᱸ ᱫᱚ ᱡᱟᱹᱯᱩᱫ ᱫᱤᱱ, ᱵᱚᱨᱥᱟ ᱠᱟᱞ, ᱫᱟᱜ ᱫᱤᱱ ᱡᱟᱦᱟᱸ ᱫᱚᱵᱚᱱ ᱢᱮᱱᱟ, ᱫᱟᱜ ᱫᱤᱱ, ᱵᱟᱝᱠᱷᱟᱱ ᱡᱟᱹᱯᱩᱫ ᱫᱤᱱ, ᱡᱟᱹᱯᱩᱫ ᱫᱤᱱ᱾ ᱚᱱᱟ ᱫᱚ ᱪᱮᱫ? ᱡᱟᱹᱯᱩᱫ ᱫᱤᱱ, ᱡᱟᱦᱟᱸ ᱫᱚ ᱟᱥᱟᱲ ᱥᱟᱱ ᱵᱚᱸᱜᱟ᱾ ᱚᱱᱟ ᱫᱚ ᱟᱥᱟᱲ ᱥᱟᱱ ᱵᱚᱸᱜᱟ᱾ ᱟᱥᱟᱲ ᱚᱸᱰᱮ ᱚᱞ ᱠᱟᱜ ᱠᱟᱱᱟ, ᱟᱥᱟᱲ, ᱟᱥᱟᱲ ᱥᱟᱱ ᱵᱚᱸᱜᱟ᱾ ᱟᱥᱟᱲ ᱥᱟᱱ ᱵᱚᱸᱜᱟ ᱢᱟᱱᱮ ᱟᱥᱟᱲ ᱥᱨᱟᱵᱚᱱ ᱡᱟᱦᱟᱸ ᱵᱚᱸᱜᱟ, ᱟᱥᱟᱲ ᱥᱟᱱ ᱵᱚᱸᱜᱟ, ᱵᱟᱠᱷᱟᱡ ᱪᱟᱸᱫᱚ ᱡᱟᱦᱟᱸᱴᱟᱜ ᱜᱮ ᱵᱚᱸᱜᱟ ᱥᱮ ᱪᱟᱸᱫᱚ ᱥᱮ ᱪᱟᱸᱫᱚ᱾ ᱨᱮᱱᱤ ᱥᱤᱡᱚᱱ ᱢᱮᱱ ᱞᱮᱠᱷᱟᱱ ᱫᱚ ᱵᱚᱨᱥᱟ ᱠᱟᱞ ᱵᱩᱡᱷᱟᱹᱜᱼᱟ, ᱡᱟᱦᱟᱸ ᱫᱚ ᱫᱟᱜ ᱫᱤᱱ ᱥᱮ ᱡᱟᱹᱯᱩᱫ ᱫᱤᱱ ᱵᱚ ᱵᱩᱡᱷᱟᱹᱣᱟ᱾ ᱢᱟᱱᱮ ᱟᱥᱟᱲ ᱥᱨᱟᱵᱚᱱ ᱢᱟᱱᱮ ᱟᱥᱟᱲ ᱥᱟᱱ ᱵᱚᱸᱜᱟ᱾ ᱟᱨᱞᱤ ᱚᱴᱟᱢ ᱥᱤᱡᱚᱱ, ᱡᱟᱦᱟᱸ ᱫᱚ ᱥᱚᱨᱚᱛ ᱠᱟᱞ ᱠᱚ ᱢᱮᱛᱟᱜᱼᱟ ᱵᱟᱝᱞᱟ ᱥᱮ ᱦᱤᱱᱫᱤ ᱛᱮ᱾ ᱥᱟᱱᱛᱟᱲ ᱛᱮᱫᱚ ᱦᱮᱢᱟᱞ ᱫᱤᱱ, ᱡᱟᱦᱟᱸ ᱫᱚ ᱵᱷᱟᱫᱚᱨ ᱵᱚᱸᱜᱟ ᱥᱮ ᱵᱷᱟᱫᱚᱨ ᱟᱨ ᱫᱟᱸᱥᱟᱭ ᱵᱚᱸᱜᱟ ᱨᱮ ᱦᱩᱭᱩᱜᱼᱟ, ᱴᱷᱤᱠ ᱜᱮᱭᱟ᱾ ᱛᱟᱦᱞᱮ ᱟᱨᱞᱤ ᱚᱴᱟᱢ ᱥᱤᱡᱚᱱ ᱫᱚ ᱥᱚᱨᱚᱛ ᱠᱟᱞ ᱵᱟᱝᱞᱟ ᱥᱮ ᱦᱤᱱᱫᱤ ᱛᱮᱠᱚ ᱢᱮᱛᱟᱜ ᱠᱟᱱᱟ, ᱟᱨ ᱥᱟᱱᱛᱟᱲ ᱛᱮᱫᱚ ᱦᱮᱢᱟᱞ ᱫᱤᱱ, ᱡᱟᱦᱟᱸ ᱫᱚ ᱵᱷᱟᱫᱚᱨ ᱟᱨ ᱫᱟᱸᱥᱟᱭ ᱵᱚᱸᱜᱟ ᱨᱮ ᱦᱩᱭᱩᱜᱼᱟ᱾ ᱚᱱᱠᱟ ᱜᱮ ᱦᱩᱭᱩᱜ ᱠᱟᱱᱟ ᱯᱨᱤ ᱩᱭᱤᱱᱴᱟᱨ ᱥᱤᱡᱚᱱ, ᱡᱟᱦᱟᱸ ᱫᱚ ᱵᱟᱝᱞᱟ ᱥᱮ ᱦᱤᱱᱫᱤ ᱛᱮ ᱦᱮᱢᱚᱱᱛᱚ ᱠᱟᱞ ᱠᱚ ᱢᱮᱛᱟᱜ ᱠᱟᱱᱟ᱾ ᱥᱟᱱᱛᱟᱲ ᱛᱮᱫᱚ ᱦᱟᱣᱮᱫ ᱫᱤᱱ, ᱡᱟᱦᱟᱸ ᱫᱚ ᱥᱚᱦᱨᱟᱭ ᱟᱨ ᱟᱜᱷᱟᱲ ᱵᱚᱸᱜᱟ ᱨᱮ ᱦᱩᱭᱩᱜᱼᱟ᱾ ᱥᱚᱦᱨᱟᱭ ᱟᱜᱷᱟᱲ ᱪᱟᱸᱫᱚ ᱨᱮ ᱦᱩᱭᱩᱜᱼᱟ᱾ ᱚᱱᱠᱟᱜᱮ ᱦᱩᱭᱩᱜ ᱠᱟᱱᱟ ᱩᱭᱤᱱᱴᱟᱨ ᱥᱤᱡᱚᱱ, ᱡᱟᱦᱟᱸ ᱫᱚ ᱥᱤᱛ ᱠᱟᱞ ᱠᱚ ᱢᱮᱛᱟᱜᱼᱟ, ᱨᱟᱵᱟᱝ ᱫᱤᱱ, ᱨᱮᱭᱟᱲ ᱫᱤᱱ, ᱴᱷᱤᱠ ᱜᱮᱭᱟ, ᱡᱟᱦᱟᱸ ᱫᱚ ᱯᱩᱥ ᱢᱟᱜᱽ ᱨᱮ ᱦᱩᱭᱩᱜᱼᱟ᱾ ᱛᱟᱦᱞᱮ ᱵᱩᱡᱷᱟᱹᱣ ᱮᱱᱟ, ᱩᱭᱤᱱᱴᱟᱨ ᱥᱤᱡᱚᱱ ᱫᱚ ᱥᱤᱛ ᱠᱟᱞ ᱠᱚ ᱢᱮᱛᱟᱜᱼᱟ ᱵᱟᱝᱞᱟ ᱟᱨ ᱦᱤᱱᱫᱤ ᱛᱮ᱾ ᱥᱟᱱᱛᱟᱲ ᱛᱮᱫᱚ ᱨᱟᱵᱟᱝ ᱫᱤᱱ ᱥᱮ ᱨᱮᱭᱟᱲ ᱫᱤᱱ, ᱡᱟᱦᱟᱸ ᱫᱚ ᱯᱩᱥ ᱟᱨ ᱢᱟᱜᱽ ᱵᱚᱸᱜᱟ ᱨᱮ ᱦᱩᱭᱩᱜᱼᱟ᱾ ᱚᱱᱠᱟᱜᱮ ᱦᱩᱭᱩᱜ ᱠᱟᱱᱟ ᱥᱯᱨᱤᱝ ᱥᱤᱡᱚᱱ, ᱢᱮᱱᱫᱚ ᱵᱚᱥᱚᱱᱛᱚ ᱨᱤᱛᱩ ᱠᱚ ᱢᱮᱛᱟᱜᱼᱟ, ᱡᱟᱦᱟᱸ ᱫᱚ ᱱᱤᱨᱚᱱ ᱫᱤᱱ, ᱢᱮᱱᱫᱚ ᱯᱷᱟᱹᱜᱩᱱ ᱟᱨ ᱪᱟᱹᱛ ᱵᱚᱸᱜᱟ ᱨᱮ ᱦᱩᱭᱩᱜᱼᱟ᱾ ᱴᱷᱤᱠ ᱜᱮᱭᱟ, ᱛᱟᱦᱞᱮ ᱪᱮᱫ ᱞᱮᱠᱟ ᱵᱚ ᱵᱟᱲᱟᱭ ᱠᱮᱜᱼᱟ ᱡᱮ ᱥᱟᱢᱟᱨ ᱥᱤᱡᱚᱱ ᱢᱮᱱ ᱞᱮᱠᱷᱟᱱ ᱫᱚ ᱦᱩᱭᱩᱜ ᱠᱟᱱᱟ ᱜᱨᱤᱥᱚᱠᱟᱞ, ᱡᱟᱦᱟᱸ ᱫᱚ ᱜᱚᱨᱚᱢ ᱫᱤᱱ, ᱴᱷᱤᱠ ᱜᱮᱭᱟ, ᱡᱟᱦᱟᱸ ᱫᱚ ᱵᱟᱹᱭᱥᱟᱹᱠᱷ ᱟᱨ ᱡᱷᱮᱸᱴ ᱵᱚᱸᱜᱟ ᱦᱩᱭᱩᱜᱼᱟ᱾ ᱚᱱᱠᱟᱜᱮ ᱦᱩᱭᱩᱜ ᱠᱟᱱᱟ ᱨᱮᱱᱤ ᱥᱤᱡᱚᱱ, ᱡᱟᱦᱟᱸ ᱫᱚ ᱵᱚᱨᱥᱟ ᱨᱤᱛᱩ ᱠᱚ ᱢᱮᱛᱟᱜ ᱠᱟᱱᱟ, ᱵᱚᱨᱥᱟ ᱠᱟᱞ, ᱡᱟᱦᱟᱸ ᱫᱚ ᱟᱥᱟᱲ ᱥᱟᱱ ᱵᱚᱸᱜᱟ ᱦᱩᱭᱩᱜᱼᱟ, ᱫᱟᱜ ᱡᱟᱹᱯᱩᱫ ᱫᱤᱱ, ᱴᱷᱤᱠ ᱜᱮᱭᱟ᱾ ᱚᱱᱠᱟᱜᱮ ᱦᱩᱭᱩᱜ ᱠᱟᱱᱟ ᱟᱨᱞᱤ ᱚᱴᱟᱢ, ᱢᱟᱱᱮ ᱫᱚ ᱥᱚᱨᱚᱛ ᱠᱟᱞ, ᱢᱟᱱᱮ ᱦᱮᱢᱚᱱᱛᱚ ᱠᱟᱞ ᱠᱚ ᱢᱮᱛᱟᱜ ᱠᱟᱱᱟ, ᱦᱮᱢᱟᱞ ᱫᱤᱱ ᱥᱟᱱᱛᱟᱲ ᱛᱮᱫᱚ, ᱡᱟᱦᱟᱸ ᱫᱚ ᱵᱷᱟᱫᱚᱨ ᱟᱨ ᱫᱟᱸᱥᱟᱭ ᱵᱚᱱ ᱪᱟᱸᱫᱚ ᱵᱚᱱ ᱵᱟᱲᱟᱭᱮᱫᱟ, ᱴᱷᱤᱠ ᱜᱮᱭᱟ᱾ ᱩᱭᱤᱱᱴᱟᱨ ᱥᱤᱡᱚᱱ ᱫᱚ ᱦᱮᱢᱚᱱᱛᱚ ᱠᱟᱞ, ᱡᱟᱦᱟᱸ ᱫᱚ ᱦᱟᱣᱮᱫ ᱫᱤᱱ ᱠᱚ ᱢᱮᱛᱟᱜ ᱠᱟᱱᱟ, ᱚᱱᱟ ᱫᱚ ᱥᱚᱦᱨᱟᱭ ᱟᱨ ᱟᱜᱷᱟᱲ ᱵᱚᱸᱜᱟ ᱥᱮ ᱟᱜᱷᱟᱲ ᱪᱟᱸᱫᱚ, ᱴᱷᱤᱠ ᱜᱮᱭᱟ᱾ ᱚᱱᱠᱟᱜᱮ ᱦᱩᱭᱩᱜ ᱠᱟᱱᱟ ᱩᱭᱤᱱᱴᱟᱨ ᱥᱤᱡᱚᱱ, ᱥᱤᱛ ᱠᱟᱞ, ᱡᱟᱦᱟᱸ ᱫᱚ ᱨᱟᱵᱟᱝ ᱫᱤᱱ ᱥᱮ ᱨᱮᱭᱟᱲ ᱫᱤᱱ, ᱚᱱᱟ ᱫᱚ ᱯᱩᱥ ᱟᱨ ᱢᱟᱜᱽ ᱵᱚᱸᱜᱟ, ᱴᱷᱤᱠ ᱜᱮᱭᱟ᱾ ᱚᱱᱠᱟᱜᱮ ᱦᱩᱭᱩᱜ ᱠᱟᱱᱟ ᱥᱯᱨᱤᱝ ᱥᱤᱡᱚᱱ ᱫᱚ ᱢᱮᱱ ᱞᱮᱠᱷᱟᱱ ᱫᱚ ᱵᱚᱥᱚᱱᱛᱚ ᱨᱤᱛᱩ ᱥᱮ ᱱᱤᱨᱚᱱ ᱫᱤᱱ ᱵᱚᱱ ᱢᱮᱛᱟᱜ ᱠᱟᱱᱟ, ᱡᱟᱦᱟᱸ ᱫᱚ ᱯᱷᱟᱹᱜᱩᱱ ᱵᱚᱸᱜᱟ ᱟᱨ ᱪᱟᱹᱛ ᱵᱚᱸᱜᱟ ᱨᱮ ᱦᱩᱭᱩᱜᱼᱟ᱾ ᱵᱩᱡᱷᱟᱹᱣ ᱮᱱᱟ? ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱡᱟᱦᱟᱱᱟᱜ ᱠᱩᱠᱞᱤ ᱛᱮᱭᱟᱜ ᱛᱟᱦᱮᱱ ᱠᱷᱟᱱ ᱠᱚᱢᱮᱱᱴ ᱵᱚᱠᱥ ᱯᱷᱟᱸᱠᱟ ᱜᱮᱭᱟ, ᱠᱚᱢᱮᱱᱴ ᱠᱟᱛᱮ ᱯᱮ ᱵᱟᱰᱟᱭ ᱦᱚᱪᱚ ᱫᱟᱲᱮᱭᱟᱹᱧᱟ᱾ ᱴᱷᱤᱠ ᱜᱮᱭᱟ, ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮᱵᱚ ᱡᱤᱨᱟᱹᱣ ᱢᱟ᱾ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱢᱟ ᱫᱚᱥᱟᱨ ᱛᱮ ᱟᱯᱮ ᱥᱟᱱᱟᱢ ᱠᱚ